ᱟᱨ ᱱᱚᱰᱮ ᱫᱚ ᱮᱠᱫᱚᱢ ᱦᱟᱥᱟ ᱚᱲᱟᱜ ᱜᱮ ᱵᱟᱹᱱᱩᱜᱼᱟ᱾ ᱱᱚᱰᱮ ᱨᱮᱱ ᱥᱟᱱᱛᱟᱲ ᱫᱚ ᱠᱤᱥᱟᱹᱬ ᱧᱚᱜ ᱜᱮᱭᱟ ᱠᱚ᱾ ᱱᱚᱣᱟ ᱜᱮ ᱟᱵᱚᱣᱟᱜ ᱠᱟᱞᱪᱟᱨ ᱠᱟᱱ ᱛᱟᱵᱚᱱᱟ, ᱵᱟᱝ ᱦᱤᱲᱤᱧ ᱫᱚᱨᱠᱟᱨ᱾ ᱟᱯᱮ ᱫᱚ ᱠᱟᱹᱡ ᱢᱤᱫ ᱫᱚ ᱢᱤᱫ ᱠᱟᱱ ᱜᱮᱭᱟᱞᱮ᱾ ᱦᱳᱭ, ᱢᱟᱱᱮ ᱟᱯᱮ ᱫᱚ ᱠᱟᱹᱡ ᱫᱩᱢᱠᱟ ᱫᱷᱟᱨᱮ ᱯᱮ ᱨᱚᱲᱟ, ᱟᱞᱮ ᱫᱚ ᱵᱷᱮᱜᱟᱨ ᱫᱷᱟᱨᱮ ᱦᱟᱸᱜ, ᱟᱞᱮ ᱫᱚ ᱩᱲᱤᱥᱥᱟ ᱥᱟᱭᱤᱰ, ᱩᱲᱤᱥᱥᱟ ᱥᱟᱭᱤᱰ ᱫᱷᱟᱨᱮ ᱢᱮᱱᱟᱜ ᱞᱮᱭᱟ ᱥᱮ ᱦᱟᱸᱜ᱾ ᱦᱮᱸ, ᱜᱟᱞᱢᱟᱨᱟᱣ ᱫᱚ ᱢᱤᱫ ᱠᱟᱱ ᱜᱮᱭᱟ᱾ ᱦᱳᱭ᱾ ᱛᱚ ᱯᱷᱤᱨ ᱯᱮᱲᱟ ᱚᱲᱟᱜ ᱞᱤᱧ ᱥᱮᱴᱮᱨ ᱞᱮᱱ ᱛᱟᱦᱮᱱᱟ, ᱚᱸᱰᱮ ᱜᱚᱰ ᱡᱚᱦᱟᱨ ᱠᱚ ᱦᱩᱭ ᱵᱟᱲᱟᱭᱮᱱᱟ᱾ ᱛᱚ ᱯᱷᱤᱨ ᱟᱹᱞᱤᱧ ᱥᱟᱶᱛᱮ ᱭᱳ ᱢᱮᱱᱟᱭᱟ ᱦᱟᱸᱜ, ᱟᱨ ᱤᱫᱤ ᱞᱤᱧᱟ ᱫᱟᱬᱟᱱ ᱦᱟᱸᱜ, ᱡᱟᱦᱟᱸ ᱨᱮ ᱦᱟᱸᱜ ᱥᱚᱨᱦᱟᱭ ᱡᱟᱛᱨᱟ ᱦᱩᱭᱩᱜ ᱞᱟᱹᱜᱤᱫ ᱦᱟᱸᱜ᱾ ᱛᱚ ᱱᱚᱛᱮᱱᱟᱜ ᱫᱤᱥᱚᱢ ᱦᱚᱸ ᱟᱹᱰᱤ ᱢᱚᱡᱽ ᱜᱮ ᱴᱷᱤᱠᱟᱹᱜ ᱠᱟᱱᱟ ᱮᱠᱫᱚᱢ᱾ ᱚᱱᱟ ᱫᱚ ᱵᱩᱨᱩ ᱛᱟᱦᱮᱸ ᱠᱟᱱᱟ ᱞᱟᱦᱟ ᱫᱚ? ᱦᱮᱸ, ᱵᱩᱨᱩ ᱜᱮ᱾ ᱵᱩᱨᱩ ᱠᱟᱱ ᱜᱮᱭᱟ᱾ ᱵᱩᱨᱩ ᱠᱟᱱ ᱜᱮᱭᱟ ᱥᱮ? ᱦᱮᱸ, ᱵᱩᱨᱩ ᱠᱟᱱ ᱜᱮᱭᱟ᱾ ᱦᱳᱭ᱾ ᱵᱩᱨᱩ ᱜᱮ ᱢᱮᱛᱟᱣᱟᱜ ᱢᱮ᱾ ᱦᱳᱭ, ᱦᱳᱭ, ᱵᱩᱨᱩ ᱜᱮ᱾ ᱱᱚᱰᱮ ᱠᱚ ᱚᱞ ᱠᱟᱜᱼᱟ, "Welcome to ᱥᱚᱨᱦᱟᱭ ᱡᱟᱛᱨᱟ᱾" ᱱᱚᱰᱮ ᱫᱚ ᱪᱮᱫ ᱠᱚ ᱞᱟᱹᱭᱟ? ᱦᱟᱥᱟ ᱚᱲᱟᱜ ᱠᱚᱫᱚ ᱵᱟᱹᱱᱩᱜ ᱟᱱᱟ? ᱦᱟᱥᱟ ᱚᱲᱟᱜ ᱫᱚ ᱱᱤᱛᱚᱜ ᱫᱚ ᱵᱟᱹᱱᱩᱜᱼᱟ, ᱛᱟᱦᱮᱸ ᱠᱟᱱ ᱜᱮᱭᱟ ᱡᱚᱛᱚ ᱦᱚᱲᱟᱜ ᱜᱮ᱾ ᱦᱮᱸ᱾ ᱟᱫᱚ ᱱᱤᱛᱚᱜ ᱫᱚ ᱰᱮᱵᱷᱞᱚᱯ ᱤᱫᱤᱭᱮᱫ ᱠᱚ, ᱦᱮᱸ, ᱵᱟᱹᱭ ᱵᱟᱹᱭ ᱛᱮ᱾ ᱵᱟᱹᱭ ᱵᱟᱹᱭ ᱛᱮ ᱰᱮᱵᱷᱞᱚᱯ ᱤᱫᱤᱭᱮᱫ ᱠᱟᱱᱟ ᱠᱚ ᱵᱟᱝ? ᱦᱳᱭ, ᱦᱳᱭ, ᱡᱚᱛᱚ ᱜᱮ ᱯᱟᱠᱟ ᱚᱲᱟᱜ ᱵᱟᱝ? ᱦᱮᱸ᱾ ᱟᱞᱮ ᱚᱱᱛᱮ ᱫᱚ ᱦᱟᱸᱜ ᱡᱚᱛᱚ ᱜᱮ ᱦᱟᱥᱟ ᱚᱲᱟᱜ ᱦᱟᱸᱜ᱾ ᱦᱮᱸ, ᱡᱚᱛᱚ ᱜᱮ ᱦᱟᱥᱟ ᱚᱲᱟᱜ ᱜᱮ ᱟᱯᱮ ᱥᱮᱫ ᱫᱚ᱾ ᱦᱳᱭ, ᱦᱳᱭ᱾ ᱱᱚᱛᱮ ᱫᱚ ᱵᱩᱨᱩ ᱵᱚᱸᱜᱟ ᱵᱟᱭ ᱦᱩᱭᱩᱜᱼᱟ, ᱵᱩᱨᱩ ᱵᱚᱸᱜᱟ? ᱫᱮᱡᱚᱜᱼᱟ ᱠᱚ ᱵᱩᱨᱩ᱾ ᱦᱮᱸ, ᱱᱚᱛᱮ ᱫᱚ ᱵᱟᱠᱚ ᱫᱮᱡᱚᱜᱼᱟ᱾ ᱟᱫᱚ ᱦᱚᱞᱟ ᱜᱮᱞᱮ ᱵᱚᱸᱜᱟᱭᱮᱱᱟ᱾ ᱟᱪᱪᱷᱟ, ᱥᱚᱨᱦᱟᱭ ᱵᱚᱸᱜᱟ ᱦᱟᱸᱜ᱾ ᱦᱮᱸ, ᱦᱚᱞᱟ ᱜᱮᱞᱮ ᱵᱚᱸᱜᱟᱭᱮᱱᱟ᱾ ᱟᱫᱚ ᱞᱟᱛᱟᱨ ᱥᱮᱫ᱾ ᱦᱳᱭ, ᱚᱱᱛᱮ ᱦᱚᱸᱵᱚᱱ ᱪᱟᱞᱟᱜᱼᱟ ᱵᱚᱞᱮ᱾ ᱦᱳᱭ, ᱦᱳᱭ᱾ ᱚᱠᱟ ᱴᱷᱮᱱ ᱞᱮ ᱵᱚᱸᱜᱟᱭᱮᱱᱟ ᱚᱸᱰᱮ᱾ ᱦᱮᱸ, ᱦᱮᱸ᱾ ᱟᱨ ᱱᱤᱛᱚᱜ ᱞᱮ ᱪᱟᱞᱟᱜ ᱠᱟᱱᱟ ᱚᱱᱟ ᱡᱟᱭᱜᱟ ᱦᱟᱸᱜ, ᱡᱟᱦᱟᱸ ᱨᱮ ᱦᱟᱸᱜ ᱯᱨᱳᱜᱨᱟᱢ ᱦᱩᱭᱩᱜᱼᱟ ᱦᱟᱸᱜ᱾ ᱵᱷᱟᱹᱭ, ᱱᱚᱰᱮ ᱠᱚ ᱵᱮᱱᱟᱣ ᱠᱟᱜᱼᱟ ᱟᱹᱰᱤ ᱜᱮ ᱪᱮᱦᱨᱟ, ᱮᱠᱷᱮᱱ ᱢᱟᱫ ᱠᱚᱛᱮ, ᱟᱨ ᱪᱮᱫ ᱠᱚ ᱞᱟᱹᱭᱟ, ᱵᱩᱥᱩᱵ ᱠᱚᱛᱮ, ᱯᱞᱟᱥᱴᱤᱠ ᱮᱠᱫᱚᱢ ᱵᱟᱠᱚ ᱵᱮᱵᱚᱦᱟᱨ ᱟᱠᱟᱜᱼᱟ ᱱᱚᱣᱟᱴᱟᱜ ᱯᱨᱳᱜᱨᱟᱢ ᱨᱮᱫᱚ ᱦᱟᱸᱜ᱾ ᱟᱨ ᱱᱚᱜᱼᱚ ᱱᱚᱝᱠᱟ᱾ ᱟᱪᱪᱷᱟ, ᱱᱚᱣᱟ ᱫᱚ ᱵᱟᱹᱫᱽ ᱠᱚ ᱦᱟᱸᱜ ᱵᱟᱝ? ᱦᱮᱸ᱾ ᱟᱯᱮ ᱯᱮ ᱪᱟᱥ ᱜᱮᱭᱟ ᱵᱟᱹᱫᱽ ᱠᱚ? ᱦᱮᱸ, ᱦᱮᱸ᱾ ᱪᱟᱥ ᱜᱮᱭᱟ ᱯᱮ? ᱦᱮᱸ, ᱪᱟᱥ ᱜᱮᱭᱟᱞᱮ᱾ ᱦᱳᱭ ᱛᱚ᱾ ᱱᱚᱜᱼᱚᱭ ᱛᱟᱞᱮ ᱪᱟᱥ ᱠᱚ᱾ ᱦᱳᱭ, ᱦᱳᱭ, ᱦᱳᱭ᱾ ᱟᱨᱦᱚᱸ ᱞᱟᱛᱟᱨ ᱥᱮᱫ ᱦᱮᱱᱟᱜ ᱛᱟᱞᱮᱭᱟ᱾ ᱞᱟᱛᱟᱨ ᱥᱮᱱ ᱢᱮᱱᱟᱜᱼᱟ? ᱦᱮᱸ᱾ ᱚᱱᱟ ᱫᱚ ᱵᱟᱹᱫᱽ ᱵᱟᱹᱭᱦᱟᱹᱲ ᱠᱚᱨᱮ ᱱᱚᱜᱼᱚᱭ᱾ ᱱᱚᱜᱼᱚᱭ ᱵᱟᱹᱫᱽ ᱵᱟᱹᱭᱦᱟᱹᱲ ᱵᱟᱝ, ᱢᱟᱱᱮ ᱪᱮᱛᱟᱱ ᱞᱟᱛᱟᱨ, ᱪᱮᱛᱟᱱ ᱞᱟᱛᱟᱨ᱾ ᱦᱮᱸ᱾ ᱱᱚᱛᱮ ᱫᱚ ᱵᱩᱨᱩ ᱜᱮ ᱫᱚ ᱟᱫᱚ ᱦᱟᱸᱜ᱾ ᱦᱮᱸ᱾ ᱟᱞᱮ ᱚᱱᱛᱮ ᱫᱚ ᱦᱟᱸᱜ ᱠᱟᱹᱡ ᱥᱚᱢᱟᱱ ᱧᱚᱜ ᱜᱮᱭᱟ ᱦᱟᱸᱜ᱾ ᱦᱮᱸ᱾ ᱟᱫᱚ ᱦᱟᱱᱛᱮ ᱞᱟᱛᱟᱨ ᱥᱮᱫ ᱫᱚ ᱵᱚᱞᱮ ᱥᱚᱢᱟᱱ ᱜᱮᱭᱟ᱾ ᱚ, ᱞᱟᱛᱟᱨ ᱥᱮᱫ ᱚᱱᱛᱮ ᱦᱚᱸ ᱢᱮᱱᱟᱜᱼᱟ᱾ ᱟᱪᱪᱷᱟ, ᱦᱮᱸ, ᱦᱮᱸ᱾ ᱟᱹᱰᱤ ᱜᱮ ᱪᱮᱦᱨᱟ ᱵᱮᱱᱟᱣ ᱠᱟᱱᱟ, ᱯᱩᱨᱟᱹ ᱢᱟᱫ ᱛᱮ ᱟᱨ ᱥᱟᱶᱛᱮ ᱵᱩᱥᱩᱵ ᱠᱚ ᱞᱟᱜᱟᱣ ᱠᱟᱜᱼᱟ ᱦᱟᱸᱜ᱾ ᱱᱚᱛᱮᱱᱟᱜ ᱢᱟᱫ ᱦᱚᱸ ᱡᱩᱫᱟᱹ ᱧᱚᱜ ᱜᱮᱭᱟ ᱥᱮ? ᱟᱹᱰᱤ ᱜᱮ ᱢᱚᱴᱟᱦᱟ᱾ ᱱᱚᱛᱮᱱᱟᱜ ᱢᱟᱫ ᱪᱮᱫ ᱞᱮᱠᱟ ᱦᱮᱱᱟᱜᱼᱟ? ᱟᱹᱰᱤ, ᱟᱹᱰᱤ ᱢᱚᱴᱟ᱾ ᱱᱚᱛᱮᱱᱟᱜ ᱦᱚᱸ ᱢᱮᱱᱟᱜᱼᱟ ᱵᱚᱞᱮ᱾ ᱦᱟᱱᱮ ᱢᱟᱫ ᱜᱟᱡᱟᱲ ᱠᱚ ᱛᱟᱞᱮ ᱦᱟᱱᱮ᱾ ᱟᱪᱪᱷᱟ, ᱟᱪᱪᱷᱟ, ᱦᱟᱱᱟ ᱦᱟᱱᱛᱮ ᱨᱮ ᱢᱟᱫ ᱜᱟᱡᱟᱲ ᱵᱟᱝ? ᱢᱚᱴᱟᱣᱟᱜ ᱦᱚᱸ ᱦᱮᱱᱟᱜᱼᱟ᱾ ᱦᱮᱸ, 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 ᱦᱮᱸ᱾ ᱦᱚᱸ᱾ ᱟᱹᱰᱤ ᱥᱮᱬᱟ ᱫᱚ, ᱦᱮᱸ? ᱯᱟᱭᱤᱯ ᱞᱮᱠᱟ᱾ ᱦᱮᱸ᱾ ᱚᱱᱛᱮ ᱫᱚ ᱱᱩᱱᱟᱹᱜ ᱢᱚᱴᱟ ᱫᱚ ᱢᱟᱫ ᱫᱚ ᱵᱟᱹᱱᱩᱜ ᱟᱱᱟ, ᱟᱹᱰᱤ ᱠᱚᱢ ᱜᱮ ᱢᱮᱱᱟᱜ ᱠᱷᱟᱱ ᱨᱮᱦᱚᱸ᱾ ᱱᱚᱣᱟ ᱠᱷᱚᱱ ᱢᱚᱴᱟ ᱢᱚᱴᱟ ᱦᱮᱱᱟᱜᱼᱟ᱾ ᱱᱚᱣᱟ ᱠᱷᱚᱱ ᱢᱚᱴᱟ ᱢᱚᱴᱟ ᱢᱮᱱᱟᱜᱼᱟ? ᱱᱚᱝᱠᱟ ᱱᱚᱝᱠᱟ ᱢᱮᱱᱟᱜᱼᱟ᱾ ᱵᱟᱯ ᱨᱮ᱾ ᱜᱟᱫᱚᱭ? ᱜᱟᱫᱚᱭ᱾ ᱮᱱᱮᱡ ᱫᱚ ᱵᱟᱝ ᱜᱮ? ᱮᱱᱮᱡ ᱜᱮ ᱪᱚᱝ᱾ ᱮᱱᱮᱡ ᱜᱮ ᱜᱟᱫᱚᱭ ᱯᱮ ᱞᱟᱹᱭᱟ? ᱦᱮᱸ, ᱚᱲᱟᱜ ᱨᱮᱞᱮ ᱜᱟᱫᱚᱭᱟ᱾ ᱟᱪᱪᱷᱟ᱾ ᱜᱟᱫᱚᱭ ᱡᱟᱞᱮ᱾ ᱜᱟᱫᱚᱭ ᱡᱟᱞᱮ᱾ ᱟᱞᱮ ᱫᱚ ᱦᱚᱞᱟ ᱞᱮ ᱡᱟᱞᱮ ᱠᱮᱫᱟ᱾ ᱦᱚᱞᱟ ᱯᱮ ᱡᱟᱞᱮ ᱠᱮᱜᱼᱟ? ᱦᱮᱸ, ᱛᱮᱦᱮᱧ ᱫᱚᱞᱮ ᱜᱟᱫᱚᱭᱟ᱾ ᱡᱟᱞᱮ ᱫᱚ ᱪᱮᱫ ᱞᱮᱠᱟ ᱦᱟᱸᱜ ᱠᱚ ᱡᱟᱞᱮᱭᱟ? ᱡᱟᱞᱮ ᱫᱚ ᱪᱮᱫ ᱵᱚᱞᱮ, ᱦᱚᱞᱟ ᱫᱚᱞᱮ ᱩᱢ ᱱᱟ, ᱵᱚᱸᱜᱟᱭᱱᱟᱞᱮ᱾ ᱦᱮᱸ᱾ ᱟᱨ ᱦᱚᱨ ᱦᱚᱨ ᱛᱮᱞᱮ ᱮᱱᱮᱡ ᱟᱫᱮᱨ ᱠᱮᱫᱟ᱾ ᱦᱮᱸ᱾ ᱟᱪᱪᱷᱟ, ᱰᱟᱦᱟᱨ ᱮᱱᱮᱡ ᱞᱮᱠᱟ᱾ ᱦᱮᱸ, ᱟᱪᱪᱷᱟ, ᱰᱟᱦᱟᱨ ᱮᱱᱮᱡ ᱞᱮᱠᱟ, ᱦᱳᱭ, ᱦᱳᱭ, ᱦᱳᱭ᱾ ᱟᱨ ᱛᱮᱦᱮᱧ ᱫᱚ ᱚᱲᱟᱜ ᱚᱲᱟᱜ ᱞᱮ ᱮᱱᱮᱡᱚᱜᱼᱟ᱾ ᱟᱪᱪᱷᱟ᱾ ᱟᱪᱪᱷᱟ, ᱱᱚᱰᱮ ᱫᱚ ᱡᱟᱦᱮᱨ ᱠᱚᱫᱚ ᱢᱮᱱᱟᱜᱼᱟ ᱥᱮ ᱵᱟᱝ ᱜᱮ? ᱢᱮᱱᱟᱜ ᱜᱮᱭᱟ, ᱦᱟᱱᱛᱮ ᱞᱟᱛᱟᱨ ᱨᱮ᱾ ᱟᱪᱪᱷᱟ, ᱟᱪᱪᱷᱟ᱾ ᱦᱚᱸ᱾ ᱦᱚᱸ, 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 ᱦᱚᱸ᱾ ᱱᱚᱜᱼᱚ ᱱᱟ ᱯᱟᱦᱴᱟ ᱫᱚ ᱯᱩᱨᱟᱹ ᱠᱟᱹᱢᱤ ᱪᱟᱞᱟᱜ ᱠᱟᱱᱟ, ᱦᱟᱱᱮ ᱦᱟᱸᱰᱮ ᱥᱴᱮᱡᱽ ᱦᱟᱸᱜ ᱵᱮᱱᱟᱜᱼᱟ ᱦᱟᱸᱜ᱾ ᱟᱨ ᱱᱚᱛᱮ ᱫᱚ ᱯᱩᱨᱟᱹ ᱪᱷᱩᱴᱟᱹᱣ ᱟᱠᱟᱱ ᱜᱮᱭᱟ ᱠᱚ ᱠᱟᱹᱢᱤ, ᱮᱠᱫᱚᱢ ᱡᱳᱨᱥᱳᱨ ᱜᱮ ᱪᱟᱞᱟᱜ ᱠᱟᱱᱟ ᱦᱟᱸᱜ᱾ ᱟᱫᱚ ᱦᱤᱡᱩᱜ ᱠᱟᱱ ᱴᱟᱭᱤᱢ ᱨᱮᱵᱚᱱ ᱴᱷᱤᱠᱟᱹ ᱧᱟᱢᱟ ᱦᱟᱸᱜ ᱠᱤ ᱪᱮᱫ ᱞᱮᱠᱟ ᱵᱮᱱᱟᱜ ᱠᱟᱱᱟ ᱦᱟᱸᱜ᱾ ᱛᱟᱦᱞᱮ ᱤᱭᱟᱹ, ᱛᱟᱦᱞᱮ ᱟᱨᱦᱚᱸ ᱪᱮᱫ ᱠᱚᱢ ᱫᱮᱠᱷᱟᱣ ᱟᱹᱞᱤᱧ ᱠᱟᱱᱟ? ᱪᱚᱞᱚ᱾ ᱚᱠᱟ ᱨᱮ ᱦᱚᱞᱟ ᱞᱮ ᱵᱚᱸᱜᱟᱭᱮᱱᱟ ᱚᱸᱰᱮ᱾ ᱟᱪᱪᱷᱟ, ᱪᱚᱞᱚ, ᱡᱟᱦᱟᱸ ᱨᱮ ᱦᱚᱞᱟ ᱯᱮ ᱵᱚᱸᱜᱟᱭᱮᱱᱟ᱾ ᱦᱮᱸ᱾ ᱪᱚᱞᱚ, ᱴᱷᱤᱠ᱾ ᱫᱮᱞᱟ᱾ ᱪᱚᱞᱚ, ᱪᱚᱞᱚ᱾ ᱵᱟᱠᱷᱟᱱ ᱫᱚ ᱥᱚᱨᱦᱟᱭ ᱠᱚᱫᱚ ᱟᱹᱰᱤ ᱞᱟᱦᱟ ᱠᱷᱚᱱ ᱜᱮ᱾ ᱦᱮᱸ, ᱟᱹᱰᱤ ᱞᱟᱦᱟ ᱠᱷᱚᱱ ᱦᱩᱭᱩᱜ᱾ ᱦᱳᱭ᱾ ᱢᱟᱱᱮ ᱞᱟᱹᱴᱩ ᱧᱚᱜ ᱫᱚ ᱚᱱᱮ ᱚᱱᱟ ᱪᱟᱞᱟᱣᱮᱱ ᱥᱮᱨᱢᱟ ᱠᱷᱚᱱ ᱦᱟᱸᱜ᱾ ᱦᱮᱸ, ᱦᱮᱸ᱾ ᱟᱫᱚ ᱱᱤᱭᱟᱹ ᱫᱷᱟᱣ ᱫᱚ ᱦᱟᱸᱜ ᱢᱟᱱᱮ ᱠᱤ ᱵᱟᱦᱨᱮ ᱠᱷᱚᱱ ᱦᱚᱸ ᱦᱚᱲ ᱯᱮ ᱦᱚᱦᱚ ᱟᱠᱚ ᱠᱟᱱᱟ ᱦᱟᱸᱜ᱾ ᱦᱮᱸ᱾ ᱦᱳᱭ, ᱦᱳᱭ᱾ ᱟᱨ ᱢᱚᱛᱞᱚᱵ ᱢᱮᱱ ᱠᱟᱛᱷᱟ ᱠᱟᱱᱟ ᱠᱤ ᱟᱵᱚ ᱥᱟᱱᱛᱟᱲ ᱦᱚᱸ ᱱᱤᱛᱚᱜ ᱜᱚᱴᱟ ᱡᱟᱭᱜᱟ ᱨᱮᱜᱮ ᱢᱮᱱᱟᱜ ᱠᱚᱣᱟ᱾ ᱥᱳᱥᱟᱞ ᱢᱤᱰᱤᱭᱟ ᱛᱷᱨᱩ ᱛᱮᱠᱚ ᱴᱷᱤᱠᱟᱹᱜ ᱠᱟᱱᱟ᱾ ᱦᱮᱸ᱾ ᱟᱨ ᱞᱟᱦᱟ ᱠᱚᱫᱚ ᱩᱱᱠᱩ ᱦᱚᱲ ᱠᱚᱦᱚᱸ ᱵᱷᱤᱰᱤᱭᱳ ᱠᱚ ᱵᱟᱠᱚ ᱵᱮᱱᱟᱣ ᱠᱟᱜ ᱠᱷᱟᱱ ᱫᱚ ᱦᱟᱸᱜ ᱵᱟᱠᱚ ᱴᱷᱤᱠᱟᱹ ᱫᱟᱲᱮᱭᱟᱜ ᱠᱟᱱᱟ ᱠᱤ ᱱᱚᱰᱮ ᱢᱮᱱᱟᱜ ᱠᱚᱣᱟ ᱥᱮ ᱵᱟᱝ ᱜᱮ ᱦᱟᱸᱜ᱾ ᱦᱮᱸ᱾ ᱟᱨ ᱱᱮᱛᱟᱨ ᱫᱚ ᱱᱚᱜᱼᱚ ᱱᱚᱝᱠᱟ ᱵᱟᱹᱭ ᱵᱟᱹᱭ ᱛᱮ ᱵᱷᱤᱰᱤᱭᱳ ᱠᱚ ᱯᱟᱥᱱᱟᱣ ᱤᱫᱤᱜ ᱠᱟᱱᱟ ᱟᱨ ᱠᱚ ᱴᱷᱤᱠᱟᱹ ᱤᱫᱤᱭᱮᱫᱟ ᱵᱟᱝᱜᱮ ᱱᱚᱰᱮ ᱦᱚᱸ ᱟᱵᱚ ᱦᱚᱲ ᱠᱚ ᱢᱮᱱᱟᱜ ᱠᱚᱜᱮᱭᱟ ᱢᱮᱱᱛᱮ ᱦᱟᱸᱜ᱾ ᱵᱟᱠᱚ ᱵᱟᱰᱟᱭ ᱞᱟ ᱦᱚᱲ ᱦᱚᱸᱠᱚ ᱱᱤᱛᱚᱜ ᱵᱟᱰᱟᱭ ᱧᱟᱢᱚᱜ ᱠᱟᱱᱟ᱾ ᱦᱳᱭ, ᱦᱳᱭ, ᱦᱳᱭ᱾ ᱵᱟᱰᱟᱭ ᱫᱟᱠᱚ᱾ ᱦᱳᱭ᱾ ᱱᱚᱣᱟ ᱫᱚ ᱪᱮᱫ ᱠᱟᱱᱟ? ᱫᱟᱜ ᱯᱟᱭᱤᱯ ᱱᱚᱣᱟ ᱫᱚ ᱦᱟᱸᱜ᱾ ᱦᱮᱸ, ᱫᱟᱜ ᱠᱚ, ᱫᱟᱜ ᱯᱟᱭᱤᱯ ᱠᱚ᱾ ᱚ ᱦᱚᱸ᱾ ᱚᱱᱟ ᱮᱠᱮᱱ ᱡᱷᱟᱨᱱᱟ ᱨᱮᱭᱟᱜ ᱫᱟᱜ᱾ ᱟᱪᱪᱷᱟ, ᱮᱠᱮᱱ ᱡᱷᱟᱨᱱᱟ ᱨᱮᱭᱟᱜ ᱫᱟᱜ? ᱦᱮᱸ, ᱮᱠᱮᱱ ᱡᱷᱟᱨᱱᱟ᱾ ᱟᱪᱪᱷᱟ, ᱟᱯᱮ ᱫᱚ ᱱᱚᱰᱮ ᱫᱟᱜ ᱫᱚ ᱮᱠᱮᱱ ᱡᱷᱟᱨᱱᱟ ᱨᱮᱭᱟᱜ ᱯᱮ ᱧᱩᱭᱟ? ᱦᱮᱸ, ᱮᱠᱮᱱ ᱡᱷᱟᱨᱱᱟ ᱨᱮᱭᱟᱜ᱾ ᱚ, ᱠᱩᱧ ᱠᱚᱫᱚ ᱵᱟᱹᱱᱩᱜ ᱟᱱᱟ? ᱠᱩᱧ ᱠᱚ ᱵᱟᱹᱱᱩᱜᱼᱟ᱾ ᱟᱪᱪᱷᱟ᱾ ᱮᱠᱮᱱ ᱡᱷᱟᱨᱱᱟ ᱨᱮᱭᱟᱜ᱾ ᱡᱷᱟᱨᱱᱟ ᱫᱟᱜ ᱜᱮ ᱵᱷᱟᱹᱜᱤᱭᱟ ᱞᱟᱹᱭᱟᱠᱚ᱾ ᱦᱮᱸᱫᱮ ᱞᱮ ᱪᱟᱞᱟᱣ ᱞᱮᱱᱠᱷᱟᱱ ᱵᱟᱝ ᱦᱩᱭᱩᱜᱼᱟ? ᱨᱮᱦᱮᱫ ᱥᱮᱸᱫᱮᱫ ᱫᱟᱜ᱾ ᱦᱳᱭ᱾ ᱱᱚᱰᱮ ᱫᱚ ᱠᱩᱧ ᱦᱚᱸ ᱵᱟᱹᱱᱩᱜ ᱟᱱᱟ ᱟᱨ ᱱᱚᱝᱠᱟ ᱵᱳᱨᱤᱝ ᱠᱚᱦᱚᱸ ᱵᱟᱹᱱᱩᱜ ᱟᱱᱟ᱾ ᱡᱟᱦᱟᱸ ᱛᱤᱱᱟᱹᱜ ᱫᱟᱜ ᱠᱚ ᱧᱩᱭᱟ ᱡᱚᱛᱚ ᱱᱚᱝᱠᱟ ᱡᱷᱟᱨᱱᱟ ᱠᱷᱚᱱ ᱜᱮ᱾ ᱡᱷᱟᱨᱱᱟ ᱫᱟᱜ ᱠᱚ ᱵᱟᱭ ᱟᱸᱡᱮᱫᱚᱜᱼᱟ? ᱵᱟᱝ᱾ ᱛᱤᱥ ᱦᱚᱸ ᱵᱟᱭ ᱟᱸᱡᱮᱫᱚᱜᱼᱟ? ᱟᱸᱡᱮᱫᱚᱜ ᱜᱮᱭᱟ, ᱦᱟᱱᱛᱮ ᱛᱷᱚᱲᱟ ᱫᱤᱱ ᱯᱚᱨᱮ ᱚᱱᱟ, ᱢᱟᱨᱪ ᱮᱯᱨᱤᱞ ᱠᱚᱨᱮ ᱛᱷᱚᱲᱟ ᱜᱟᱱ ᱟᱸᱡᱮᱫ ᱧᱚᱜᱚᱜᱼᱟ᱾ ᱟᱪᱪᱷᱟ, ᱟᱫᱚ ᱤᱱᱟᱹ ᱯᱚᱨᱮ ᱫᱟᱜ ᱫᱚ ᱚᱠᱟ ᱠᱷᱚᱱ ᱯᱮ ᱧᱟᱢᱟ? ᱦᱮᱸ, ᱚᱱᱟ ᱟᱨ ᱚᱱᱛᱮ ᱠᱷᱚᱱ ᱫᱚ, ᱦᱮᱸ, ᱛᱟᱦᱮᱱ ᱜᱮᱭᱟ᱾ ᱟᱪᱪᱷᱟ, ᱚ, ᱢᱟᱱᱮ ᱯᱩᱨᱟᱹ ᱟᱸᱡᱮᱫ ᱩᱛᱟᱹᱨ ᱫᱚ ᱵᱟᱝ ᱜᱮ ᱦᱟᱸᱜ? ᱵᱟᱝ, ᱟᱸᱡᱮᱫ ᱩᱛᱟᱹᱨ ᱫᱚ ᱵᱟᱝ ᱵᱚᱞᱮ᱾ ᱦᱮᱸ, ᱦᱮᱸ, ᱦᱮᱸ᱾ ᱛᱚᱵᱮ ᱱᱤᱛᱚᱜ ᱞᱮ ᱪᱟᱞᱟᱜ ᱠᱟᱱᱟ ᱡᱟᱦᱟᱸ ᱨᱮ ᱦᱚᱞᱟ ᱠᱚ ᱵᱚᱸᱜᱟ ᱵᱩᱨᱩ ᱞᱮᱫ ᱛᱟᱦᱮᱱᱟ, ᱡᱟᱦᱮᱨ ᱨᱮ᱾ ᱟᱵᱚ ᱚᱱᱛᱮ ᱢᱟ ᱡᱟᱦᱮᱨ ᱵᱚᱱ ᱞᱟᱹᱭᱟ, ᱱᱚᱰᱮ ᱫᱚ ᱪᱮᱫ ᱠᱚ ᱞᱟᱹᱭᱟ? ᱡᱟᱦᱮᱨ ᱜᱮᱠᱚ ᱢᱮᱛᱟᱣᱟᱜᱼᱟ᱾ ᱱᱚᱰᱮ ᱦᱚᱸ ᱡᱟᱦᱮᱨ ᱜᱮ? ᱡᱟᱦᱮᱨ ᱜᱮ᱾ ᱪᱚᱞᱚ, ᱡᱟᱦᱮᱨ ᱜᱮᱠᱚ ᱢᱮᱛᱟᱜᱼᱟ᱾ ᱟᱨ ᱡᱟᱦᱟᱸ ᱛᱤᱱᱟᱹᱜ ᱱᱚᱝᱠᱟ ᱛᱮ ᱚᱲᱟᱜ ᱯᱮ ᱧᱮᱞᱮᱜᱼᱟ, ᱡᱚᱛᱚ ᱥᱟᱱᱛᱟᱲ ᱚᱲᱟᱜ ᱠᱟᱱ ᱜᱮᱭᱟ ᱦᱟᱸᱜ᱾ ᱦᱮᱸ᱾ ᱢᱤᱫᱴᱟᱝ ᱵᱟᱨᱭᱟ ᱜᱮ ᱱᱮᱯᱟᱞᱤ ᱢᱮᱱᱟᱜ ᱠᱚᱣᱟ ᱟᱨ ᱦᱟᱸᱜ ᱵᱟᱝᱜᱟᱞᱤ ᱦᱟᱸᱜ᱾ ᱦᱮᱸ᱾ ᱵᱟᱝᱜᱟᱞᱤ ᱫᱚ ᱵᱟᱹᱱᱩᱜ ᱠᱚᱣᱟ, ᱮᱠᱮᱱ ᱦᱚᱲ ᱜᱮ᱾ ᱚ, ᱮᱠᱮᱱ ᱦᱚᱲ ᱜᱮ? ᱮᱠᱮᱱ ᱦᱚᱲ ᱜᱮ, ᱢᱤᱫ ᱵᱟᱨᱭᱟ ᱱᱮᱯᱟᱞᱤ ᱟᱹᱛᱩ ᱨᱮᱫᱚ᱾ ᱟᱪᱪᱷᱟ, ᱟᱪᱪᱷᱟ᱾ ᱢᱤᱫ ᱵᱟᱨ ᱚᱲᱟᱜ᱾ ᱟᱪᱪᱷᱟ᱾ ᱟᱨ ᱵᱟᱝᱜᱟᱞᱤ ᱫᱚ ᱢᱮᱱᱠᱷᱟᱱ ᱢᱤᱫ ᱚᱲᱟᱜ ᱜᱮ᱾ ᱦᱚᱸ, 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 ᱦᱚᱸ᱾ ᱟᱨ ᱮᱱᱟᱝ ᱥᱚᱧᱡᱤᱵᱤ ᱞᱟᱹᱭᱮᱫ ᱛᱟᱦᱮᱱᱟ ᱠᱤ ᱱᱚᱛᱮ ᱨᱮᱱ ᱱᱮᱯᱟᱞᱤ ᱦᱚᱸ ᱢᱤᱫ ᱵᱟᱨ ᱥᱟᱱᱛᱟᱲ ᱠᱚ ᱵᱟᱲᱟᱭ ᱜᱮᱭᱟ? ᱵᱟᱰᱟᱭ ᱜᱮᱭᱟ ᱠᱚ᱾ ᱟᱹᱛᱩ ᱨᱮᱱ ᱫᱚ᱾ ᱟᱹᱛᱩ ᱨᱮᱱ ᱫᱚ? ᱦᱮᱸ, ᱵᱟᱰᱟᱭ ᱜᱮᱭᱟ ᱠᱚ᱾ ᱟᱪᱪᱷᱟ, ᱟᱪᱪᱷᱟ, ᱚᱱᱟᱜᱮ ᱵᱷᱟᱹᱜᱤ ᱵᱩᱡᱷᱟᱹᱣ ᱮᱱᱟ ᱠᱤ ᱮᱴᱟᱜ ᱡᱟᱹᱛ ᱟᱵᱚ ᱥᱟᱱᱛᱟᱲ ᱨᱚᱲ ᱠᱚ ᱥᱮᱬᱟᱭᱮᱫᱟ ᱢᱮᱱᱛᱮ᱾ ᱦᱮᱸ᱾ ᱦᱳᱭ᱾ ᱟᱨ ᱱᱩᱠᱩ ᱠᱚᱰᱟ ᱦᱮᱱᱟᱜ ᱠᱚᱣᱟ ᱢᱤᱫ ᱵᱟᱨ ᱚᱲᱟᱜ᱾ ᱠᱚᱰᱟ? ᱩᱱᱠᱩ ᱦᱚᱸ, ᱦᱮᱸ, ᱩᱱᱠᱩ ᱦᱚᱸᱠᱚ ᱵᱟᱰᱟᱭ ᱜᱮᱭᱟ ᱦᱚᱲ ᱨᱚᱲ᱾ ᱟᱪᱪᱷᱟ, ᱩᱱᱠᱩ ᱦᱚᱸᱠᱚ ᱵᱟᱰᱟᱭ ᱜᱮᱭᱟ ᱦᱚᱲ ᱨᱚᱲ? ᱦᱮᱸ᱾ ᱟᱨᱮ ᱵᱟᱯ ᱨᱮ᱾ ᱟᱨ ᱱᱤᱛᱚᱜ ᱞᱮ ᱦᱤᱡᱩᱜ ᱠᱟᱱᱟ ᱱᱚᱜᱼᱚ ᱱᱚᱛᱮ ᱨᱮ ᱡᱟᱦᱮᱨ ᱦᱟᱸᱜ ᱚᱠᱟᱨᱮ ᱢᱮᱱᱟᱜᱼᱟ ᱦᱟᱸᱜ᱾ ᱱᱚᱣᱟ ᱫᱚ ᱪᱮᱫ ᱨᱮᱭᱟᱜ ᱠᱟᱱᱟ ᱱᱚᱣᱟᱴᱟᱜ ᱫᱚ ᱦᱟᱸᱜ? ᱢᱟᱫ ᱨᱮᱭᱟᱜ ᱠᱟᱱᱟ? ᱦᱚᱸ, ᱢᱟᱫ ᱟᱨ ᱠᱟᱴ ᱨᱮᱭᱟᱜ ᱚᱲᱟᱜ ᱠᱟᱱᱟ ᱱᱚᱣᱟ ᱫᱚ ᱯᱩᱨᱟᱹ᱾ ᱟᱨ ᱴᱤᱱ ᱦᱟᱸᱜ᱾ ᱱᱚᱝᱠᱟ ᱚᱲᱟᱜ ᱫᱚᱧ ᱧᱮᱞ ᱞᱮᱫ ᱛᱟᱦᱮᱱᱟ ᱤᱧ ᱫᱚ ᱱᱮᱯᱟᱞ ᱨᱮ ᱦᱟᱸᱜ᱾ ᱚᱸᱰᱮ ᱨᱮᱱ ᱟᱵᱚ ᱦᱚᱲ ᱡᱟᱦᱟᱸ ᱢᱮᱱᱟᱜ ᱠᱚᱣᱟ, ᱩᱱᱠᱩ ᱦᱚᱸ ᱱᱚᱝᱠᱟ ᱜᱮ ᱚᱲᱟᱜ ᱠᱚ ᱵᱮᱱᱟᱣ ᱟᱠᱟᱫᱼᱟ, ᱢᱟᱫ ᱨᱮᱭᱟᱜ᱾ ᱟᱨ ᱩᱱᱠᱩ ᱫᱚ ᱤᱭᱟᱹ ᱠᱚ ᱛᱟᱯᱟᱜ ᱟᱠᱟᱫ ᱛᱟᱦᱮᱱᱟ, ᱦᱟᱥᱟ ᱦᱟᱸᱜ᱾ ᱦᱮᱸ᱾ ᱟᱨ ᱱᱚᱰᱮ ᱫᱚ ᱮᱠᱫᱚᱢ ᱦᱟᱥᱟ ᱚᱲᱟᱜ ᱜᱮ ᱵᱟᱹᱱᱩᱜᱼᱟ᱾ ᱱᱚᱰᱮ ᱨᱮᱱ ᱥᱟᱱᱛᱟᱲ ᱫᱚ ᱠᱤᱥᱟᱹᱬ ᱧᱚᱜ ᱜᱮᱭᱟ ᱠᱚ, ᱡᱚᱛᱚ ᱮᱠᱫᱚᱢ ᱯᱟᱠᱟ ᱚᱲᱟᱜ ᱜᱮ᱾ ᱚᱸᱰᱮ ᱫᱚ ᱠᱷᱟᱹᱞᱤ ᱦᱟᱥᱟ ᱚᱲᱟᱜ ᱜᱮ ᱛᱟᱦᱮᱸ᱾ ᱚᱸᱰᱮ ᱦᱚᱸ ᱧᱮᱞ ᱯᱮ ᱯᱟᱠᱟ ᱚᱲᱟᱜ ᱦᱟᱸᱜ᱾ ᱦᱮᱸ᱾ ᱱᱚᱰᱮ ᱦᱚᱸ ᱯᱩᱨᱟᱹ ᱯᱟᱠᱟ ᱚᱲᱟᱜ ᱜᱮ ᱵᱮᱱᱟᱜ ᱠᱟᱱᱟ᱾ ᱟᱨ ᱞᱟᱦᱟ ᱛᱟᱦᱮᱸ ᱠᱟᱱ ᱛᱟᱦᱮᱱᱟ ᱦᱟᱥᱟ ᱚᱲᱟᱜ ᱠᱚᱫᱚ, ᱞᱮᱠᱤᱱ ᱱᱤᱛᱚᱜ ᱫᱚ ᱮᱠᱫᱚᱢ ᱵᱟᱹᱱᱩᱜ ᱟᱱᱟ ᱦᱟᱸᱜ᱾ ᱵᱩᱥᱩᱵ ᱫᱚᱦᱚ ᱨᱮᱭᱟᱜ᱾ ᱵᱩᱥᱩᱵ ᱫᱚᱦᱚ ᱨᱮᱭᱟᱜ ᱥᱴᱟᱭᱤᱞ ᱵᱟᱝ? ᱠᱩᱢᱵᱟᱹ ᱞᱮᱠᱟ ᱵᱟᱝ? ᱦᱮᱸ, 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 ᱠᱩᱢᱵᱟᱹ ᱞᱮᱠᱟ᱾ ᱟᱨ ᱱᱚᱣᱟ ᱫᱚ ᱠᱟᱱᱟ ᱡᱟᱦᱮᱨ ᱴᱟᱺᱰᱤ ᱦᱟᱸᱜ, ᱚᱱᱛᱮ ᱵᱷᱤᱛᱨᱤ ᱨᱮᱯᱮ ᱧᱮᱞ ᱫᱟᱲᱮᱭᱟᱜᱼᱟ ᱱᱚᱝᱠᱟ᱾ ᱟᱞᱮ ᱚᱱᱛᱮ ᱡᱟᱦᱮᱨ ᱦᱟᱸᱜ, ᱥᱟᱨᱡᱚᱢ ᱫᱟᱨᱮ ᱦᱟᱸᱜ᱾ ᱱᱚᱰᱮ ᱫᱚ? ᱥᱟᱨᱡᱚᱢ ᱫᱟᱨᱮ ᱫᱚ ᱵᱟᱹᱱᱩᱜᱼᱟ, ᱵᱚᱞᱮ ᱥᱟᱨᱡᱚᱢ ᱨᱮᱭᱟᱜ ᱠᱷᱩᱱᱴᱤ ᱢᱮᱱᱟᱜᱼᱟ᱾ ᱟᱪᱪᱷᱟ, ᱥᱟᱨᱡᱚᱢ ᱨᱮᱭᱟᱜ ᱠᱷᱩᱱᱴᱤ ᱢᱮᱱᱟᱜᱼᱟ᱾ ᱦᱮᱸ᱾ ᱦᱳᱭ, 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 ᱦᱳᱭ᱾ ᱥᱟᱨᱡᱚᱢ ᱨᱮᱭᱟᱜ ᱠᱷᱩᱱᱴᱤ᱾ ᱦᱳᱭ᱾ ᱟᱵᱚ ᱥᱮᱱ ᱫᱚ ᱥᱟᱨᱡᱚᱢ ᱵᱤᱨ ᱜᱮ ᱢᱮᱱᱟᱜ ᱫᱚ᱾ ᱦᱮᱸ᱾ ᱦᱳᱭ᱾ ᱱᱚᱛᱮ ᱫᱚ ᱥᱟᱨᱡᱚᱢ ᱫᱟᱨᱮ ᱫᱚ ᱵᱟᱹᱱᱩᱜ ᱟᱱᱟ ᱮᱠᱫᱚᱢ᱾ ᱵᱟᱹᱱᱩᱜᱼᱟ ᱛᱚ, ᱟᱫᱚ ᱢᱮᱱᱟᱜ ᱫᱚ ᱢᱮᱱᱟᱜ ᱜᱮᱭᱟ, ᱵᱚᱞᱮ ᱟᱹᱰᱤ ᱡᱷᱟᱹᱞ ᱨᱮ᱾ ᱟᱪᱪᱷᱟ᱾ ᱡᱷᱟᱹᱞ ᱪᱟᱞᱟᱜ ᱞᱟᱜᱟᱜᱼᱟ᱾ ᱟᱪᱪᱷᱟ, ᱟᱪᱪᱷᱟ᱾ ᱟᱫᱚ ᱥᱟᱨᱡᱚᱢ ᱠᱷᱩᱱᱴᱤ ᱠᱟᱱᱟ ᱜᱮᱭᱟ, ᱥᱟᱨᱡᱚᱢ ᱠᱷᱩᱱᱴᱤ᱾ ᱦᱮᱸ, ᱦᱮᱸ, ᱦᱮᱸ᱾ ᱠᱟᱢ ᱪᱟᱞᱟᱣ ᱞᱟᱜᱟᱜᱼᱟ᱾ ᱦᱮᱸ᱾ ᱪᱚᱞᱚ, ᱟᱹᱰᱤ ᱜᱮ ᱵᱷᱟᱹᱜᱤ ᱵᱩᱡᱷᱟᱹᱣ ᱮᱱᱟ ᱠᱤ ᱱᱚᱛᱮ ᱨᱮᱦᱚᱸ ᱪᱚᱞᱚ ᱟᱵᱚᱣᱟᱜ ᱠᱟᱞᱪᱟᱨ ᱵᱟᱧᱪᱟᱣ ᱢᱮᱱᱟᱜ ᱜᱮᱭᱟ ᱢᱮᱱᱛᱮ ᱱᱟᱦᱟᱜ᱾ ᱱᱚᱰᱮ ᱫᱚ ᱢᱟᱦᱞᱮ ᱦᱚᱸ ᱢᱮᱱᱟᱜ ᱠᱚᱣᱟ ᱦᱟᱸᱜ, ᱟᱨ ᱤᱭᱟᱹ ᱪᱮᱫ ᱠᱚ ᱞᱟᱹᱭᱟ, ᱢᱟᱫ ᱨᱮᱭᱟᱜ ᱪᱮᱫ ᱠᱚ ᱞᱟᱹᱭᱟ ᱚᱱᱟ ᱫᱚ? ᱠᱷᱟᱧᱪᱤ, ᱟᱪᱪᱷᱟ, ᱠᱷᱟᱧᱪᱤ ᱠᱚᱠᱚ ᱵᱮᱱᱟᱣᱮᱫᱼᱟ᱾ ᱦᱟᱴᱟᱜ ᱠᱚ, ᱠᱷᱟᱧᱪᱤ ᱠᱚ, ᱪᱮᱫ ᱠᱚ᱾ ᱦᱳᱭ, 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 ᱦᱳᱭ᱾ ᱱᱚᱣᱟ ᱫᱚ ᱪᱮᱫ ᱢᱟᱫ ᱠᱚ ᱞᱟᱹᱭᱟ ᱱᱚᱣᱟᱴᱟᱜ ᱫᱚ ᱦᱟᱸᱜ? ᱪᱮᱫ ᱢᱟᱫ? ᱠᱩᱱᱠᱩᱸᱰᱤ᱾ ᱠᱩᱱᱠᱩᱸᱰᱤ ᱢᱟᱫ᱾ ᱵᱟᱵᱟᱫ ᱜᱮᱭᱟ? ᱟᱪᱪᱷᱟ᱾ ᱚᱱᱟᱴᱟᱜ ᱦᱚᱸ ᱢᱟᱫ ᱫᱟᱨᱮ ᱠᱟᱱᱟ, ᱯᱤᱞᱤᱧ ᱢᱟᱫ ᱫᱟᱨᱮ ᱠᱚ ᱞᱟᱹᱭᱟ ᱱᱚᱣᱟ ᱫᱚ᱾ ᱱᱚᱛᱮ ᱫᱚ ᱯᱤᱞᱤᱧ ᱢᱟᱫ ᱫᱟᱨᱮ ᱠᱚ ᱞᱟᱹᱭᱟ᱾ ᱤᱧ ᱦᱚᱸ ᱯᱨᱚᱛᱷᱚᱢ ᱵᱟᱨᱤᱧ ᱟᱸᱡᱚᱢ ᱮᱫᱟ, ᱢᱟᱱᱮ ᱵᱩᱨᱩ ᱢᱟᱫ ᱞᱮᱠᱟ ᱜᱮ ᱧᱮᱞᱚᱜ ᱠᱟᱱᱟ᱾ ᱟᱫᱚ ᱥᱟᱠᱟᱢ ᱠᱟᱹᱡ ᱵᱷᱮᱜᱟᱨ ᱧᱚᱜ ᱜᱮᱭᱟ, ᱦᱳᱭ, ᱠᱟᱹᱡ ᱥᱟᱥᱟᱝ ᱥᱟᱥᱟᱝ ᱧᱚᱜ ᱜᱮᱭᱟ᱾ ᱟᱨ ᱡᱷᱟᱹᱞ ᱡᱷᱟᱹᱞ ᱜᱮᱭᱟ, ᱦᱳᱭ, ᱡᱷᱟᱹᱞ ᱡᱷᱟᱹᱞ ᱜᱮᱭᱟ᱾ ᱟᱨ ᱱᱟᱱᱦᱟ ᱱᱟᱱᱦᱟ ᱜᱮᱭᱟ᱾ ᱡᱷᱟᱨᱱᱟ ᱫᱟᱜ ᱜᱮ? ᱦᱮᱸ, ᱦᱮᱸ᱾ ᱟᱨ ᱱᱚᱛᱮ ᱫᱚ ᱱᱚᱝᱠᱟ ᱯᱩᱨᱟᱹ ᱫᱷᱤᱨᱤ ᱛᱮᱜᱮ ᱠᱚ ᱛᱚᱞ ᱟᱠᱟᱫᱼᱟ ᱠᱚ, ᱦᱳᱭ᱾ ᱵᱷᱚᱨᱟᱴ ᱞᱮᱠᱟ, ᱦᱳᱭ᱾ ᱵᱟᱯ ᱨᱮ, ᱥᱮᱬᱟ ᱥᱮᱬᱟ ᱫᱷᱤᱨᱤ ᱮᱠᱫᱚᱢ ᱢᱮᱱᱟᱜᱼᱟ᱾ ᱡᱟᱦᱟᱸ ᱛᱤᱱᱟᱹᱜ ᱡᱷᱟᱨᱱᱟ ᱠᱷᱚᱱ ᱫᱟᱜ ᱦᱤᱡᱩᱜ ᱠᱟᱱᱟ, ᱡᱚᱛᱚ ᱱᱚᱰᱮ ᱥᱴᱚᱠᱚᱜ ᱠᱟᱱᱟ᱾ ᱚᱱᱟ ᱫᱚ ᱢᱤᱫᱴᱟᱝ ᱴᱮᱝᱠᱤ ᱞᱮᱠᱟ ᱠᱚ ᱵᱮᱱᱟᱣ ᱟᱠᱟᱫᱟ᱾ ᱤᱱᱟᱹ ᱯᱚᱨᱮ ᱱᱚᱰᱮ ᱠᱷᱚᱱ ᱮᱠᱫᱚᱢ ᱚᱲᱟᱜ ᱚᱲᱟᱜ ᱪᱟᱞᱟᱜ ᱠᱟᱱᱟ ᱦᱟᱸᱜ᱾ ᱟᱪᱪᱷᱟ, ᱟᱪᱪᱷᱟ, ᱟᱪᱪᱷᱟ᱾ ᱛᱚ, ᱱᱚᱣᱟ ᱫᱚ ᱫᱟᱜ ᱴᱮᱝᱠᱤ ᱠᱟᱱᱟ ᱦᱟᱸᱜ᱾ ᱱᱚᱣᱟ ᱫᱚ ᱱᱚᱛᱮᱱᱟᱜ ᱚᱝᱜᱚᱱᱵᱟᱲᱤ ᱥᱠᱩᱞ ᱠᱟᱱᱟ ᱦᱟᱸᱜ᱾ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱟᱞᱮ ᱚᱱᱛᱮᱱᱟᱜ ᱫᱚ ᱮᱠᱫᱚᱢ ᱯᱟᱠᱟ ᱚᱲᱟᱜ ᱞᱮᱠᱟ ᱛᱟᱦᱮᱱᱟ᱾ ᱢᱟᱱᱮ ᱵᱷᱮᱜᱟᱨ ᱧᱚᱜ ᱜᱮᱭᱟ, ᱱᱚᱛᱮ ᱫᱚ ᱟᱹᱰᱤ ᱪᱮᱦᱨᱟ ᱚᱲᱟᱜ ᱞᱮᱠᱟ ᱮᱠᱫᱚᱢ ᱧᱮᱞᱚᱜ ᱠᱟᱱᱟ, ᱛᱟᱦᱮᱱ ᱚᱲᱟᱜ ᱞᱮᱠᱟ᱾ ᱫᱤᱥᱚᱢ ᱠᱚᱞᱮ ᱧᱮᱞ ᱟᱹᱜᱩ ᱠᱮᱜᱼᱟ ᱱᱚᱛᱮᱱᱟᱜ, ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱚ ᱱᱟ ᱠᱟᱱᱟ ᱦᱟᱸᱜ ᱭᱳ ᱛᱟᱠᱚ ᱚᱲᱟᱜ ᱦᱟᱸᱜ, ᱱᱚᱰᱮ ᱜᱮ ᱛᱟᱦᱮᱱ ᱦᱩᱭᱩᱜ ᱠᱟᱱᱟ ᱛᱮᱦᱮᱧ ᱫᱚ ᱦᱟᱸᱜ᱾ ᱟᱞᱮ ᱦᱚᱸ ᱭᱳ ᱞᱮ ᱵᱟᱦᱟᱜᱼᱟ ᱦᱟᱸᱜ, ᱟᱯᱮ ᱦᱚᱸ ᱪᱟᱞᱟᱜ ᱯᱮ ᱦᱟᱸᱜ᱾ ᱛᱟᱹᱨᱤᱠᱷ ᱫᱚ ᱟᱹᱣᱨᱤ ᱞᱮ ᱯᱷᱮᱥᱞᱟᱭᱟ ᱦᱟᱸᱜ, ᱚᱠᱟ ᱰᱮᱴ ᱨᱮ ᱦᱟᱸᱜ, ᱛᱚᱧ ᱞᱟᱹᱭ ᱯᱮᱭᱟ ᱦᱟᱸᱜ᱾ ᱮᱠᱫᱚᱢ, ᱮᱠᱫᱚᱢ, ᱦᱳᱭ, ᱪᱟᱞᱟᱜ ᱯᱮ, ᱟᱞᱮ ᱦᱚᱸᱞᱮ ᱫᱮᱠᱷᱟᱣ ᱯᱮᱭᱟ ᱚᱱᱛᱮᱱᱟᱜ ᱫᱤᱥᱚᱢ ᱠᱚ ᱪᱮᱫ ᱞᱮᱠᱟᱱᱟ ᱦᱟᱸᱜ᱾ ᱦᱳᱭ᱾ ᱪᱟᱞᱟᱜ ᱜᱮᱭᱟᱞᱮ᱾ ᱪᱟᱞᱟᱜ ᱯᱮ, ᱪᱟᱞᱟᱜ ᱯᱮ᱾ ᱵᱟᱝᱜᱟ ᱞᱮᱠᱷᱟᱱ ᱫᱚ ᱡᱟᱹᱨᱩᱲ ᱞᱮ ᱪᱟᱞᱟᱜ ᱜᱮᱭᱟ᱾ ᱮᱠᱫᱚᱢ, ᱮᱠᱫᱚᱢ᱾ ᱟᱨ ᱱᱚᱛᱮ ᱨᱮ ᱤᱧᱤᱡ ᱜᱟᱛᱮ ᱠᱚᱲᱟ ᱢᱮᱱᱟᱭᱟ, ᱡᱚ ᱠᱤ ᱥᱚᱧᱡᱤᱵ ᱦᱟᱸᱜ᱾ ᱪᱮᱫ ᱞᱮᱠᱟ? ᱡᱚᱦᱟᱨ᱾ ᱱᱩᱭᱟᱜ ᱛᱷᱩᱢ ᱫᱟᱲᱮ ᱛᱮᱜᱮ ᱛᱮᱦᱮᱧ ᱤᱧ ᱥᱮᱴᱮᱨ ᱠᱟᱱᱟ ᱱᱚᱰᱮ ᱫᱷᱟᱹᱨᱤᱡ ᱫᱚ ᱦᱟᱸᱜ᱾ ᱟᱨ ᱥᱚᱨᱦᱟᱭ ᱵᱚᱱ ᱧᱮᱞᱟ ᱦᱟᱸᱜ᱾ ᱟᱹᱰᱤ ᱟᱹᱰᱤ ᱥᱟᱨᱦᱟᱣ, ᱱᱤᱨᱢᱚᱞ ᱫᱟᱫᱟ ᱪᱮ᱾ ᱦᱩᱭᱩᱜ ᱢᱟ᱾ ᱟᱨ ᱤᱭᱟᱹ ᱦᱤᱞᱤ ᱪᱮ ᱦᱚᱸ ᱤᱱᱟᱹᱜ ᱥᱟᱺᱜᱤᱧ ᱠᱷᱚᱱ ᱦᱮᱡ ᱥᱮᱴᱮᱨ ᱮᱱᱟᱭ ᱟᱞᱮ ᱱᱚᱰᱮ ᱵᱟᱜᱰᱚᱨ ᱵᱟᱥᱛᱤ ᱪᱟᱞᱥᱟᱭ ᱨᱮᱫᱚ᱾ ᱱᱤᱭᱟᱹ ᱫᱚ ᱟᱹᱰᱤ ᱱᱟᱯᱟᱭ ᱠᱟᱛᱷᱟ ᱠᱟᱱᱟ ᱠᱤ, ᱞᱟᱭᱤᱠ, ᱱᱚᱝᱠᱟ ᱠᱨᱤᱭᱮᱴᱟᱨ ᱞᱟᱦᱟ ᱦᱤᱡᱩᱜ ᱠᱟᱱᱟᱭ, ᱱᱚᱝᱠᱟ ᱥᱟᱯᱳᱨᱴ ᱞᱟᱹᱜᱤᱫ, ᱱᱚᱝᱠᱟ ᱯᱩᱨᱟᱹ ᱱᱤᱭᱟᱹ ᱪᱮᱫ ᱪᱮᱫ ᱦᱩᱭᱩᱜ ᱠᱟᱱᱟ ᱱᱚᱛᱮ ᱱᱚᱨᱛᱷ ᱵᱮᱝᱜᱚᱞ, ᱚᱱᱟ ᱪᱮ ᱯᱷᱮᱞᱟᱣ ᱞᱟᱹᱜᱤᱫ᱾ ᱛᱚ ᱟᱹᱰᱤ ᱟᱹᱰᱤ ᱥᱟᱨᱦᱟᱣ ᱫᱟᱫᱟ᱾ ᱪᱚᱞᱚ, ᱮᱠᱫᱚᱢ, ᱮᱠᱫᱚᱢ᱾ ᱟᱞᱮ ᱞᱮ ᱪᱮᱥᱴᱟᱭᱟ ᱠᱤ ᱟᱜᱞᱮ ᱵᱟᱨ ᱯᱩᱨᱟᱹ ᱫᱤᱥᱚᱢ ᱦᱚᱲ ᱠᱚ ᱦᱤᱡᱩᱜ ᱢᱟ ᱱᱚᱰᱮ, ᱟᱞᱮ ᱚᱱᱛᱮ ᱠᱷᱚᱱ᱾ ᱟᱨ ᱱᱤᱛᱚᱜ ᱦᱚᱸ ᱯᱩᱨᱟᱹ ᱯᱷᱩᱞ ᱵᱤᱡᱤ ᱨᱮ ᱢᱮᱱᱟᱜ ᱠᱚᱣᱟ ᱛᱮᱦᱮᱧ ᱦᱚᱸ, ᱮᱠᱫᱚᱢ ᱯᱩᱨᱟᱹ ᱠᱟᱹᱢᱤ ᱠᱟᱹᱢᱤ ᱨᱮᱜᱮ ᱦᱟᱸᱜ᱾ ᱱᱤᱛᱚᱜ ᱫᱟᱫᱟ ᱛᱟᱠᱚ ᱟᱨ ᱢᱟᱹᱭ ᱛᱟᱠᱚ ᱥᱟᱶᱛᱮ ᱠᱩᱞᱦᱤ ᱫᱟᱬᱟᱱ ᱩᱰᱩᱠ ᱦᱩᱭ ᱠᱟᱱᱟ᱾ ᱱᱚᱣᱟ ᱟᱹᱛᱩ ᱫᱚᱠᱚ ᱞᱟᱹᱭᱟ ᱵᱷᱟᱜᱮ ᱴᱚᱞᱟ᱾ ᱵᱟᱜᱮᱴᱚᱞ ᱵᱟᱥᱛᱤ᱾ ᱵᱟᱜᱮᱴᱚᱞ ᱵᱟᱥᱛᱤ᱾ ᱱᱚᱛᱮᱱᱟᱜ ᱚᱲᱟᱜ ᱥᱮ ᱡᱚᱛᱚ ᱴᱤᱱ ᱚᱲᱟᱜ ᱠᱟᱱᱟ ᱥᱮ ᱪᱮᱛᱟᱱ ᱫᱚ? ᱦᱮᱸ, ᱥᱟᱱᱟᱢ ᱴᱤᱱ ᱚᱲᱟᱜ ᱠᱟᱱ ᱜᱮᱭᱟ᱾ ᱱᱤᱭᱟᱹ ᱥᱟᱱᱟᱢ ᱜᱮ, ᱱᱤᱭᱟᱹ ᱠᱚᱫᱚ ᱢᱟᱨᱰᱤ ᱠᱤᱥᱟᱹᱬ ᱠᱟᱱᱟ ᱠᱚ᱾ ᱟᱪᱪᱷᱟ, ᱢᱟᱨᱰᱤ ᱠᱤᱥᱟᱹᱬ᱾ ᱦᱳᱭ᱾ ᱟᱪᱪᱷᱟ, ᱴᱷᱤᱠ᱾ ᱦᱟᱱᱛᱮ ᱴᱩᱰᱩ ᱠᱤᱥᱟᱹᱬ᱾ ᱟᱪᱪᱷᱟ, ᱟᱪᱪᱷᱟ᱾ ᱴᱩᱰᱩ ᱢᱟᱹᱫᱟᱹᱲᱤᱭᱟᱹ ᱦᱟᱱᱛᱮ ᱫᱚ᱾ ᱴᱩᱰᱩ ᱢᱟᱹᱫᱟᱹᱲᱤᱭᱟᱹ ᱠᱚ, ᱦᱳᱭ, ᱦᱳᱭ᱾ ᱟᱨ ᱱᱚᱛᱮ ᱦᱚᱸ ᱢᱮᱱᱟᱜ ᱠᱚᱣᱟ ᱵᱟᱥᱠᱮ᱾ ᱟᱪᱪᱷᱟ᱾ ᱟᱨ ᱟᱯᱮ ᱫᱚ ᱦᱟᱸᱜ ᱥᱚᱨᱮᱱ? ᱦᱳᱭ, ᱟᱹᱞᱤᱧ ᱫᱚ ᱥᱚᱨᱮᱱ᱾ ᱦᱳᱭ᱾ ᱥᱚᱨᱮᱱ ᱥᱤᱯᱟᱦᱤ᱾ ᱥᱚᱨᱮᱱ ᱥᱤᱯᱟᱦᱤ, ᱦᱳᱭ᱾ ᱟᱨ ᱟᱵᱚ ᱢᱟ ᱢᱟᱱᱰᱤ ᱠᱤᱥᱟᱹᱬ ᱦᱟᱸᱜ᱾ ᱦᱳᱭ᱾ ᱱᱚᱛᱮᱱᱟᱜ ᱡᱚᱛᱚ ᱚᱲᱟᱜ ᱫᱚ ᱯᱩᱨᱟᱹ ᱮᱠᱫᱚᱢ ᱤᱭᱟᱹ ᱜᱮᱭᱟ ᱥᱮ, ᱱᱚᱝᱠᱟ ᱴᱤᱱ ᱨᱮᱭᱟᱜ ᱜᱮ ᱠᱟᱱᱟ? ᱦᱮᱸ, ᱢᱚᱛᱞᱚᱵ ᱡᱟᱦᱟᱸ ᱪᱮᱛᱟᱱ ᱠᱚ ᱫᱟᱞᱚᱵ ᱟᱠᱟᱫ ᱦᱟᱸᱜ᱾ ᱦᱮᱸ᱾ ᱟᱯᱟᱛᱚᱛᱚ ᱱᱤᱛ ᱫᱚ ᱦᱟᱥᱟ ᱚᱲᱟᱜ ᱠᱚ ᱵᱟᱫ ᱠᱟᱛᱮ ᱱᱤᱛᱚᱜ ᱫᱚ ᱴᱤᱱ ᱚᱲᱟᱜ ᱜᱮ ᱵᱮᱱᱟᱣ ᱦᱩᱭ ᱠᱟᱱᱟ ᱟᱨᱠᱤ᱾ ᱟᱪᱪᱷᱟ, ᱦᱳᱭ, ᱦᱳᱭ, ᱦᱳᱭ᱾ ᱟᱞᱮ ᱞᱮ ᱛᱟᱦᱮᱸ ᱠᱟᱱ ᱛᱟᱦᱮᱱᱟ ᱱᱚᱜᱼᱚ ᱱᱚᱱᱛᱮ ᱨᱮ, ᱤᱱᱟᱹ ᱯᱚᱨᱮ ᱱᱚᱝᱠᱟ ᱛᱮ ᱦᱮᱡ ᱠᱟᱛᱮ ᱱᱚᱜᱼᱚ ᱱᱟ ᱯᱟᱦᱴᱟ ᱞᱮ ᱦᱮᱡ ᱠᱟᱱᱟ᱾ ᱱᱚᱛᱮ ᱫᱚ, ᱱᱚᱛᱮᱱᱟᱜ ᱵᱟᱹᱫᱽ ᱫᱚ ᱠᱟᱹᱡ ᱥᱚᱢᱟᱱ ᱧᱚᱜ ᱜᱮᱭᱟ ᱮᱠᱫᱚᱢ᱾ ᱱᱚᱛᱮ ᱫᱚ ᱢᱤᱫ ᱴᱟᱭᱤᱢ ᱜᱮᱠᱚ ᱪᱟᱥᱟ ᱵᱟᱝ? ᱵᱟᱨ ᱴᱟᱭᱤᱢ ᱫᱚ ᱵᱟᱝ ᱜᱮ? ᱦᱮᱸ, ᱵᱟᱨ ᱴᱟᱭᱤᱢ ᱫᱚ ᱵᱟᱝ᱾ ᱫᱟᱜ ᱠᱟᱹᱡ ᱚᱥᱩᱵᱤᱫᱷᱟ ᱧᱚᱜ ᱜᱮᱭᱟ᱾ ᱟᱪᱪᱷᱟ᱾ ᱚᱱᱛᱮ ᱠᱷᱚᱱ ᱫᱟᱬᱟ ᱦᱮᱡ ᱠᱟᱛᱮ ᱱᱤᱛᱚᱜ ᱞᱮ ᱦᱤᱡᱩᱜ ᱠᱟᱱᱟ ᱡᱟᱦᱟᱸ ᱨᱮ ᱯᱨᱳᱜᱨᱟᱢ ᱦᱩᱭᱩᱜᱼᱟ ᱦᱟᱸᱜ᱾ ᱧᱮᱞ ᱜᱮ ᱪᱮᱫ ᱞᱮᱠᱟ ᱠᱚ ᱥᱟᱡᱟᱣ ᱟᱠᱟᱫᱼᱟ᱾ ᱱᱚᱣᱟ ᱠᱚᱨᱮ ᱯᱮᱱᱴ ᱠᱚ ᱵᱮᱱᱟᱣ ᱟᱠᱟᱫᱼᱟ, ᱟᱹᱰᱤ ᱜᱮ ᱪᱚᱨᱚᱠ᱾ ᱜᱟᱯᱟ ᱵᱚᱱ ᱧᱮᱞᱟ ᱵᱮᱥ ᱛᱮ ᱦᱟᱸᱜ ᱮᱠᱫᱚᱢ ᱥᱮᱛᱟᱜ ᱨᱮ᱾ ᱥᱟᱹᱜᱩᱱ ᱥᱚᱨᱦᱟᱭ᱾ ᱠᱷᱟᱹᱡᱟᱹᱲᱤ ᱛᱟᱵᱮᱱ᱾ ᱫᱮ, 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 ᱤᱧ ᱦᱚᱧ ᱡᱚᱢ ᱠᱟᱜᱼᱟ᱾ ᱱᱚᱣᱟ ᱫᱚ ᱱᱚᱛᱮᱱᱟᱜ, ᱟᱵᱚ ᱡᱮᱢᱚᱱ ᱵᱩᱰᱷᱤ ᱜᱟᱹᱲᱤ ᱮᱱᱮᱡ ᱪᱟᱞᱟᱣ ᱠᱟᱛᱮ ᱠᱚ ᱮᱢᱟ ᱵᱚᱱᱟ ᱥᱮ, ᱱᱚᱛᱮ ᱫᱚ ᱱᱚᱝᱠᱟ ᱜᱮᱠᱚ ᱮᱢᱚᱜᱼᱟ᱾ ᱦᱮᱸ, ᱪᱟ᱾ ᱱᱚᱛᱮ ᱫᱚ ᱟᱹᱰᱤ ᱰᱷᱮᱨ ᱪᱟ ᱠᱚ ᱮᱢᱚᱜᱼᱟ, ᱦᱮᱸ? ᱦᱮᱸ, ᱢᱚᱡᱽ ᱜᱮ᱾ ᱮᱠᱫᱚᱢ ᱟᱨᱟᱜ ᱪᱟᱭ᱾ ᱟᱨᱟᱜ ᱪᱟᱭ, ᱦᱳᱭ, ᱦᱳᱭ᱾ ᱵᱩᱞᱩᱝ ᱣᱟᱞᱟ ᱪᱟᱭ᱾ ᱵᱩᱞᱩᱝ ᱣᱟᱞᱟ ᱪᱟᱭ᱾ ᱱᱤᱛᱚᱜ ᱡᱟᱦᱟᱸ ᱮᱱᱮᱡ ᱯᱮ ᱧᱮᱞ ᱠᱮᱜᱼᱟ ᱥᱮ, ᱱᱚᱣᱟ ᱧᱮᱞᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮ ᱯᱮ ᱢᱚᱱᱮ ᱠᱮᱜᱼᱟ ᱠᱤ ᱯᱟᱞᱮ ᱪᱚ ᱥᱚᱨᱦᱟᱭ ᱮᱱᱮᱡ ᱠᱟᱱᱟ, ᱞᱮᱠᱤᱱ ᱱᱚᱛᱮ ᱨᱮᱫᱚ ᱱᱚᱣᱟ ᱫᱚ ᱜᱟᱫᱚᱭ ᱠᱚ ᱞᱟᱹᱭᱟ᱾ ᱜᱟᱫᱚᱭ ᱫᱚ ᱟᱵᱚ ᱞᱮᱠᱟ ᱥᱮᱫ ᱛᱮᱧ ᱵᱩᱡᱷᱟᱹᱣ ᱯᱮᱭᱟ, ᱛᱚ ᱜᱟᱫᱚᱭ ᱫᱚ ᱱᱚᱝᱠᱟᱱᱟᱜ ᱮᱱᱮᱡ ᱠᱟᱱᱟ ᱠᱤ ᱟᱵᱚ ᱡᱮᱢᱚᱱ ᱵᱩᱰᱷᱤ ᱜᱟᱹᱲᱤ ᱟᱥᱮᱱ ᱵᱚᱱ ᱪᱟᱞᱟᱜᱼᱟ ᱥᱮ, ᱛᱚ ᱯᱷᱤᱨ ᱱᱚᱣᱟ ᱦᱚᱸ ᱚᱱᱟ ᱞᱮᱠᱟᱱᱟᱜ ᱠᱟᱱ ᱜᱮᱭᱟ᱾ ᱚᱲᱟᱜ ᱚᱲᱟᱜ ᱠᱚ ᱮᱱᱮᱡᱟ ᱟᱨ ᱟᱵᱚ ᱚᱱᱛᱮ ᱫᱚᱠᱚ ᱮᱢᱟ ᱠᱚᱣᱟ ᱪᱟᱣᱞᱮ ᱟᱨ ᱭᱟ ᱠᱷᱟᱹᱡᱟᱹᱲᱤ ᱭᱟ ᱯᱷᱤᱨ ᱛᱟᱵᱮᱱ᱾ ᱱᱚᱰᱮ ᱫᱚᱠᱚ ᱮᱢᱚᱜᱼᱟ ᱠᱷᱟᱹᱡᱟᱹᱲᱤ ᱭᱟ ᱯᱷᱤᱨ ᱛᱟᱵᱮᱱ ᱟᱨ ᱥᱟᱶᱛᱮ ᱠᱚ ᱮᱢᱚᱜᱼᱟ ᱪᱟᱭ᱾ ᱟᱨ ᱪᱟᱭ ᱵᱷᱟᱭ ᱱᱤᱱᱟᱹᱜ ᱱᱤᱱᱟᱹᱜ ᱠᱟᱛᱮ ᱠᱚ ᱮᱢᱚᱜᱼᱟ᱾ ᱟᱨ ᱱᱚᱣᱟ ᱦᱚᱸ ᱪᱤᱱᱤ ᱪᱟᱭ ᱫᱚ ᱵᱟᱝ ᱜᱮ, ᱵᱩᱞᱩᱝ ᱪᱟᱭ ᱛᱟᱦᱮᱱᱟ᱾ ᱛᱚ ᱯᱷᱤᱨ ᱱᱚᱣᱟ ᱠᱚᱦᱚᱸ ᱧᱩ ᱦᱩᱭᱱᱟ ᱟᱨ ᱟᱹᱰᱤ ᱜᱮ ᱵᱷᱟᱹᱜᱤ ᱛᱟᱦᱮᱸ ᱠᱟᱱ ᱛᱟᱦᱮᱱᱟ, ᱢᱤᱱᱥ ᱮᱠᱥᱯᱤᱨᱤᱭᱮᱱᱥ ᱦᱩᱭᱱᱟ ᱱᱚᱣᱟ ᱠᱚ ᱡᱤᱱᱤᱥ᱾ ᱟᱨ ᱵᱷᱟᱭ ᱱᱚᱛᱮᱱ ᱦᱚᱲ ᱫᱚ ᱪᱟᱭ ᱵᱚᱦᱚᱛ ᱠᱚ ᱧᱩᱭᱟ, ᱱᱚᱣᱟ ᱵᱩᱞᱩᱝ ᱪᱟᱭ, ᱚᱱᱟ ᱦᱚᱸ ᱱᱚᱣᱟ ᱤᱭᱟᱹ ᱪᱟᱭ ᱫᱚ ᱵᱟᱝ ᱜᱮ, ᱢᱤᱱᱥ ᱪᱤᱱᱤ ᱪᱟᱭ ᱫᱚ ᱵᱟᱝ ᱜᱮ, ᱵᱩᱞᱩᱝ ᱪᱟᱭ ᱯᱩᱨᱟᱹ ᱚᱠᱚᱭ ᱠᱚ ᱵᱟᱹᱴᱤ ᱵᱟᱹᱴᱤ ᱠᱚ ᱧᱩᱭᱟ ᱯᱩᱨᱟᱹ ᱫᱤᱱ ᱨᱮ᱾ ᱛᱚ ᱯᱷᱤᱨ ᱟᱵᱚ ᱱᱚᱱᱛᱮ ᱫᱚ ᱠᱚᱢ ᱜᱮ᱾ ᱛᱚ ᱱᱚᱣᱟ ᱛᱟᱦᱮᱸ ᱠᱟᱱ ᱛᱟᱦᱮᱱᱟ ᱵᱷᱤᱰᱤᱭᱳ ᱛᱮᱦᱮᱧᱟᱜ ᱫᱚ᱾ ᱟᱨ ᱡᱟᱹᱯᱤᱫ ᱦᱩᱭᱩᱜᱼᱟ, ᱟᱹᱰᱤ ᱜᱟᱱ ᱜᱮ ᱚᱠᱛᱚ ᱵᱟᱡᱟᱣ, ᱱᱤᱛᱚᱜ 11 ᱵᱟᱡᱟᱜ ᱠᱟᱱᱟ᱾ ᱜᱟᱯᱟ ᱥᱮᱛᱟᱜ ᱟᱨᱦᱚᱸ ᱫᱟᱬᱟᱱ ᱠᱚ ᱪᱟᱞᱟᱣ ᱦᱩᱭᱩᱜᱼᱟ, ᱟᱹᱰᱤ ᱠᱤᱪᱷᱩ ᱡᱤᱱᱤᱥ ᱫᱮᱠᱷᱟᱣ ᱨᱮᱭᱟᱜ ᱢᱮᱱᱟᱜᱼᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱯᱮ, ᱥᱮᱭᱟᱨ ᱯᱮ, ᱪᱮᱱᱮᱞ ᱠᱚ ᱥᱟᱵᱥᱠᱨᱟᱭᱤᱵ ᱠᱟᱛᱮ ᱯᱮ᱾ ᱦᱤᱡᱩᱜ ᱠᱟᱱ ᱵᱞᱚᱜ ᱨᱮᱵᱚᱱ ᱧᱟᱯᱟᱢᱟ ᱦᱟᱸᱜ᱾ ᱟᱨ ᱯᱷᱤᱞᱦᱟᱞ ᱫᱚ ᱢᱮᱱᱟᱜ ᱦᱩᱭᱩᱜᱼᱟ ᱵᱟᱨ ᱯᱮ ᱫᱤᱱ ᱱᱚᱰᱮ ᱜᱮ ᱦᱟᱸᱜ᱾ ᱛᱚ ᱤᱧ ᱟᱥᱟᱧ ᱠᱤ ᱤᱱᱴᱟᱨᱮᱥᱴᱤᱝ ᱵᱷᱤᱰᱤᱭᱳ ᱟᱯᱮ ᱠᱚ ᱞᱟᱹᱜᱤᱫ ᱤᱧ ᱵᱮᱱᱟᱣᱟ ᱦᱟᱸᱜ᱾ ᱴᱷᱤᱠ ᱜᱮᱭᱟ, ᱛᱚ ᱯᱷᱤᱨ ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ ᱥᱟᱱᱟᱢ ᱠᱚᱜᱮ᱾